ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟ ᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱹᱰᱤ ᱡᱤᱞᱤᱧ ᱱᱟᱦᱟᱜ ᱵᱚ ᱦᱮᱡ ᱟᱠᱟᱱᱟ, ᱟᱸᱡᱚᱢ ᱟᱠᱟᱫ ᱜᱮᱭᱟ ᱯᱮ ᱛᱟᱵᱚᱱ ᱥᱩᱞᱟᱹᱭᱯᱟᱲ ᱰᱮᱢ, ᱦᱮᱸ ᱥᱮ᱾ ᱛᱚ ᱱᱚᱛᱮ ᱫᱷᱟᱨᱟ ᱜᱮ ᱱᱟᱦᱟᱜ ᱵᱚ ᱦᱮᱡ ᱥᱮᱴᱮᱨ ᱟᱠᱟᱱᱟ, ᱡᱟᱦᱟᱸ ᱪᱮ ᱱᱚᱣᱟ ᱥᱩᱞᱟᱹᱭᱯᱟᱲ ᱰᱮᱢ ᱥᱩᱨ ᱛᱟᱵᱚᱱ ᱱᱟᱦᱟᱜ, ᱡᱟᱦᱟᱸ ᱪᱮ ᱟᱸᱡᱚᱢ ᱟᱠᱟᱫ ᱜᱮᱭᱟ ᱯᱮ ᱵᱤᱥᱩᱭ ᱵᱞᱚᱠ ᱛᱟᱵᱚᱱ ᱯᱟᱲᱟᱜ ᱠᱟᱱᱟ, ᱡᱟᱦᱟᱸ ᱪᱮ ᱡᱚᱜᱚᱱᱱᱟᱛᱷᱯᱩᱨ ᱯᱮ ᱟᱸᱡᱚᱢ ᱟᱠᱟᱫ ᱛᱟᱵᱚᱱ, ᱦᱮᱸ ᱥᱮ᱾ ᱛᱚ ᱱᱚᱰᱮ ᱜᱮ ᱛᱮᱦᱮᱧ ᱱᱟᱜ ᱥᱤᱨᱯᱷᱟᱹ ᱥᱚᱲᱮ ᱡᱚᱢ ᱢᱮᱱᱟᱜ ᱟᱠᱟᱫ ᱛᱟᱵᱚᱱ, ᱦᱮᱸ ᱥᱮ᱾ ᱟᱨ ᱜᱟᱯᱟ ᱫᱚ ᱱᱟᱦᱟᱜ ᱡᱟᱦᱟᱸ ᱪᱮ ᱰᱷᱤᱝᱠᱤ ᱡᱟᱛᱨᱟ ᱟᱨ ᱵᱟᱝ ᱱᱟᱦᱟᱜ ᱛᱟᱵᱚᱱ ᱰᱷᱤᱝᱠᱤ ᱯᱟᱛᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱱᱟᱦᱟᱜ ᱵᱚ ᱥᱮᱴᱮᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ ᱢᱮᱱ ᱜᱮᱴ ᱠᱚ ᱛᱟᱵᱚᱱ, ᱡᱟᱦᱟᱸ ᱪᱮ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱯᱮ ᱰᱷᱤᱝᱠᱤ ᱯᱟᱛᱟ 2026, ᱟᱪᱪᱷᱟ, BCMC Jagannathpur, 10 ᱥᱮᱨᱢᱟ ᱯᱩᱨᱟᱹᱣ ᱥᱤᱨᱯᱟᱹ ᱥᱚᱲᱮ ᱡᱚᱢ ᱛᱟᱵᱚᱱ ᱱᱟᱦᱟᱜ ᱯᱩᱨᱟᱹ ᱱᱟᱦᱟᱜ ᱠᱚ ᱢᱮᱱᱥᱚᱱ ᱟᱠᱟᱫᱼᱟ ᱠᱚ, ᱚᱞ ᱟᱠᱟᱫᱼᱟ ᱠᱚ, ᱦᱮᱸ ᱥᱮ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱛᱤᱱᱟᱹᱜ ᱜᱟᱱ ᱫᱤᱥᱚᱢ ᱯᱮᱲᱟ ᱠᱚ ᱱᱟᱦᱟᱜ ᱠᱚ ᱱᱮᱣᱛᱟ ᱵᱟᱨᱛᱮ ᱟᱠᱟᱫ ᱠᱚᱣᱟ, ᱥᱟᱶᱛᱮ ᱪᱮᱫ ᱞᱮᱠᱟ ᱱᱟᱦᱟᱜ ᱛᱟᱵᱚᱱ ᱡᱚᱢ ᱧᱩ ᱠᱚ ᱱᱟᱦᱟᱜ ᱠᱚ ᱵᱮᱵᱚᱥᱛᱷᱟ ᱟᱠᱟᱫᱼᱟ, ᱪᱮᱫ ᱞᱮᱠᱟ ᱫᱚ ᱵᱟᱝ ᱜᱮ, ᱦᱮᱸ ᱥᱮ᱾ ᱛᱚ ᱴᱷᱤᱠ ᱜᱮᱭᱟ, ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱨᱮ ᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱡᱟᱦᱟᱸ ᱡᱟᱭᱜᱟ ᱱᱟᱦᱟᱜ ᱛᱟᱵᱚᱱ ᱥᱚᱲᱮ ᱱᱟᱦᱟᱜ ᱠᱚ ᱡᱚᱢᱮᱜᱼᱟ, ᱥᱤᱨᱯᱟᱹ ᱥᱚᱲᱮ, ᱚᱱᱛᱮ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱱᱚᱜᱼᱚ ᱱᱚᱝᱠᱟ ᱱᱤᱛᱚᱜ ᱫᱚ ᱱᱟᱦᱟᱜ ᱵᱚ ᱥᱮᱴᱮᱨ ᱩᱛᱟᱹᱨ ᱟᱠᱟᱱ ᱛᱟᱵᱚᱱ ᱡᱟᱦᱟᱸ ᱡᱟᱭᱜᱟ ᱨᱮᱱᱟᱜ ᱛᱟᱵᱚᱱ ᱱᱟᱦᱟᱜ ᱥᱤᱨᱯᱟᱹ ᱥᱳᱲᱮ ᱱᱟᱦᱟᱜ ᱠᱚ ᱡᱚᱢᱮᱜᱼᱟ ᱛᱟᱵᱚᱱ, ᱦᱮᱸ ᱥᱮ, ᱡᱟᱦᱟᱸ ᱡᱟᱭᱜᱟ ᱨᱮᱱᱟᱜ ᱛᱟᱵᱚᱱ ᱡᱚᱢ ᱧᱩ ᱦᱩᱭᱩᱜ ᱠᱟᱱᱟ, ᱚᱱᱟ ᱡᱟᱭᱜᱟ ᱱᱟᱦᱟᱜ ᱵᱚ ᱥᱮᱴᱮᱨ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱦᱮᱸ ᱥᱮ, ᱱᱚᱜᱼᱚ ᱱᱚᱣᱟ ᱪᱮᱫ ᱞᱤᱧ ᱢᱮᱱᱟ, ᱱᱚᱛᱮ ᱱᱟᱦᱟᱜ ᱛᱟᱵᱚᱱ ᱵᱩᱨᱩ ᱠᱚ ᱢᱮᱱᱟᱜ ᱟᱠᱟᱫ, ᱚᱱᱟ ᱵᱩᱨᱩ ᱥᱩᱨ ᱨᱮᱱᱟᱜ ᱛᱟᱵᱚᱱ ᱨᱮᱱᱟᱜ ᱜᱚᱰᱟ ᱠᱚ ᱢᱮᱱᱟᱜ ᱟᱠᱟᱫ, ᱦᱮᱸ ᱥᱮ, ᱛᱚ ᱚᱱᱛᱮ ᱨᱮᱜᱮ ᱱᱟᱦᱟᱜ ᱛᱟᱵᱚᱱ ᱡᱚᱢ ᱧᱩ ᱠᱚ ᱯᱩᱨᱟᱹ ᱪᱟᱹᱞᱩ ᱟᱠᱟᱱᱟ, ᱟᱹᱰᱤ ᱥᱚᱠᱛᱚ ᱵᱷᱤᱲ ᱱᱟᱦᱟᱜ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱦᱚᱸ ᱟᱵᱚ ᱱᱟᱦᱟᱜ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ, ᱦᱮᱸ ᱥᱮ᱾ ᱛᱚ ᱧᱮᱞᱟᱵᱚᱱ ᱢᱟᱲᱟᱝ ᱥᱮᱫ ᱱᱟᱦᱟᱜ ᱚᱠᱟ ᱞᱮᱠᱟ ᱡᱚᱢ ᱧᱩ ᱠᱚ ᱱᱟᱦᱟᱜ ᱦᱩᱭᱩᱜ ᱠᱟᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱟᱨ ᱟᱥᱚᱜ ᱨᱮᱦᱚᱸ ᱯᱮ ᱱᱟᱦᱟᱜ, ᱚᱱᱟ ᱫᱚ ᱵᱟᱹᱞᱤᱧ ᱢᱮᱱ ᱠᱟᱱᱟ, ᱪᱮᱫᱟᱜ ᱥᱮ ᱫᱮᱠᱷᱟ ᱦᱩᱭᱩᱜᱼᱟ ᱪᱮ ᱡᱤᱞ ᱠᱚ, ᱫᱟᱠᱟ ᱠᱚ, ᱪᱮᱫ ᱠᱚ ᱪᱚᱝ ᱱᱟᱦᱟᱜ ᱟᱹᱰᱤ ᱞᱮᱠᱟᱱᱟᱜ ᱡᱚᱢ ᱧᱩ ᱠᱚ, ᱦᱮᱸ ᱥᱮ᱾ ᱛᱚ ᱴᱷᱤᱠ ᱜᱮᱭᱟ, ᱢᱟᱲᱟᱝ ᱥᱮᱫ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ᱾ ᱱᱚᱜᱼᱚ ᱱᱚᱝᱠᱟ ᱱᱩᱠᱩ ᱫᱚ ᱱᱤᱛᱚᱜ ᱫᱷᱟᱨᱟ ᱜᱮ ᱱᱟᱦᱟᱜ ᱠᱚ ᱥᱮᱴᱮᱨ ᱟᱠᱟᱱᱟ ᱛᱟᱵᱚᱱ᱾ ᱱᱤᱛᱚᱜ ᱱᱚᱣᱟ ᱠᱚᱨᱮ ᱱᱟᱦᱟᱜ ᱠᱚ ᱫᱩᱲᱩᱵ ᱵᱟᱲᱟᱜ ᱠᱟᱱᱟ ᱱᱚᱣᱟ ᱞᱟᱭᱤᱱ ᱛᱮᱫᱚ᱾ ᱟᱨ ᱧᱮᱞ ᱠᱚᱯᱮ ᱛᱤᱱᱟᱹᱜ ᱞᱟᱹᱴᱩ ᱛᱮ ᱱᱚᱰᱮ ᱱᱟᱦᱟᱜ ᱡᱚᱢ ᱧᱩ ᱦᱩᱭᱩᱜ ᱠᱟᱱᱟ᱾ ᱟᱹᱰᱤ ᱢᱟᱨᱟᱝ ᱜᱚᱰᱟ ᱠᱟᱱ ᱜᱮᱭᱟ ᱛᱟᱵᱚᱱ᱾ ᱟᱨ ᱱᱚᱰᱮ ᱱᱚᱝᱠᱟ ᱡᱚᱢ ᱧᱩᱭᱮᱫᱼᱟ ᱠᱚ᱾ ᱟᱨ ᱱᱚᱜᱼᱚ ᱱᱚᱝᱠᱟ ᱛᱟᱵᱚᱱ ᱯᱩᱨᱟᱹ ᱡᱚᱢ ᱧᱩ ᱨᱮᱜᱮ ᱢᱮᱱᱟᱜ ᱟᱠᱟᱫ ᱠᱚᱣᱟ᱾ ᱧᱮᱞ ᱫᱟᱲᱮᱭᱟᱠᱚ ᱠᱟᱱ ᱜᱮᱭᱟ ᱯᱮ ᱫᱤᱥᱚᱢ ᱦᱚᱲ ᱠᱚ᱾ Santali Beat Channel presents. ᱟᱨ ᱱᱚᱜᱼᱚ ᱱᱚᱝᱠᱟ ᱛᱟᱵᱚᱱ ᱯᱩᱨᱟᱹ ᱡᱚᱢ ᱧᱩ ᱠᱚᱫᱚ ᱱᱟᱦᱟᱜ ᱪᱟᱹᱞᱩ ᱞᱟᱹᱜᱤᱫᱚᱜ᱾ ᱟᱨ ᱱᱚᱜᱼᱚ ᱱᱚᱝᱠᱟ ᱯᱩᱨᱟᱹ ᱨᱮᱰᱤ ᱟᱠᱟᱱᱟ ᱠᱚ ᱡᱚᱢ ᱵᱟᱠᱷᱨᱟ ᱛᱮ, ᱯᱩᱨᱟᱹ ᱱᱟᱦᱟᱜ ᱠᱚ ᱞᱩ ᱟᱠᱚ ᱠᱟᱱᱟ᱾ ᱱᱚᱣᱟ ᱥᱟᱦᱟᱨᱟ ᱯᱮ ᱧᱮᱞ ᱫᱟᱲᱮᱭᱟᱜ ᱠᱟᱱᱟ ᱛᱟᱵᱚᱱ, ᱟᱹᱰᱤ ᱜᱟᱱ ᱜᱮ ᱱᱟᱦᱟᱜ ᱛᱟᱵᱚᱱ ᱥᱟᱦᱟᱨᱟ ᱡᱚᱢ ᱧᱩ ᱠᱚᱫᱚ ᱪᱟᱹᱞᱩ ᱟᱠᱟᱱᱟ, ᱯᱮ ᱧᱮᱞ ᱫᱟᱲᱮᱭᱟᱜ ᱠᱟᱱᱟ᱾ ᱜᱚᱴᱟ ᱜᱚᱰᱟ ᱢᱟᱱᱮ ᱦᱚᱲ ᱱᱟᱦᱟᱜ ᱠᱚ ᱯᱮᱨᱮᱡ ᱟᱠᱟᱱᱟ ᱪᱮ, ᱟᱹᱰᱤ ᱥᱚᱠᱛᱚ, ᱢᱮᱱᱠᱷᱟᱱ ᱟᱹᱰᱤ ᱥᱚᱠᱛᱚ᱾ ᱟᱨ ᱱᱚᱜᱼᱚ ᱱᱚᱣᱟ ᱥᱟᱦᱟ ᱠᱚᱦᱚᱸ ᱧᱮᱞ ᱯᱮ, ᱱᱚᱣᱟ ᱥᱟᱭᱤᱰ ᱠᱚᱦᱚᱸ ᱟᱹᱰᱤ ᱥᱚᱠᱛᱚ ᱜᱮ ᱱᱟᱦᱟᱜ ᱦᱚᱲ ᱫᱚ ᱢᱮᱱᱟᱜ ᱟᱠᱟᱫ ᱠᱚᱣᱟ᱾ ᱟᱨ ᱱᱤᱛᱚᱜ ᱜᱮ ᱛᱟᱨᱟ ᱠᱚᱫᱚ ᱱᱟᱦᱟᱜ ᱠᱚ ᱦᱤᱡᱩᱜ ᱠᱟᱱᱟ, ᱥᱟᱹᱨᱫᱤ ᱡᱚᱢ ᱧᱩ ᱠᱚᱫᱚ ᱱᱟᱦᱟᱜ ᱟᱹᱰᱤ ᱥᱚᱠᱛᱚ ᱜᱮ ᱪᱟᱹᱞᱩ ᱟᱠᱟᱱᱟ, ᱟᱹᱰᱤ ᱥᱚᱠᱛᱚ ᱜᱮ, ᱟᱹᱰᱤ ᱛᱟᱲᱟᱛᱟᱲᱤ ᱜᱮ᱾ ᱟᱨ ᱱᱚᱰᱮ ᱞᱟᱭᱤᱴ ᱠᱚᱨᱮᱱᱟᱜ ᱵᱮᱵᱚᱥᱛᱷᱟ ᱦᱚᱸ ᱢᱮᱱᱟᱜ ᱟᱠᱟᱫ, ᱧᱤᱫᱟᱹ ᱩᱛᱟᱹᱨᱚᱜ ᱠᱷᱟᱱ ᱠᱚ, ᱢᱟᱱᱮ ᱞᱟᱭᱤᱴ ᱵᱟᱠᱷᱨᱟ ᱢᱮᱱᱟᱜ ᱟᱠᱟᱫᱼᱟ, ᱢᱟᱱᱮ ᱵᱟᱠᱚ ᱚᱥᱩᱵᱤᱫᱷᱟᱜᱼᱟ ᱡᱟᱦᱟᱸ ᱛᱤᱱᱟᱹᱜ ᱱᱚᱰᱮ ᱱᱟᱜ ᱠᱚ ᱡᱚᱢ ᱧᱩᱭᱟ᱾ ᱢᱟᱹᱭᱤᱠ᱾ ᱛᱚ ᱱᱚᱜᱼᱚ ᱱᱚᱝᱠᱟ ᱛᱟᱵᱚᱱ ᱡᱚᱢ ᱧᱩ ᱢᱟ ᱱᱟᱦᱟᱜ ᱟᱹᱰᱤ ᱱᱟᱯᱟᱭ ᱜᱮ ᱪᱟᱹᱞᱩ ᱟᱠᱟᱱᱟ, ᱡᱟᱦᱟᱸ ᱪᱮ ᱥᱤᱨᱯᱟᱹ ᱥᱳᱲᱮ ᱡᱚᱢ ᱡᱟᱦᱟᱸ ᱛᱟᱵᱚᱱ ᱱᱚᱰᱮ ᱡᱚᱜᱚᱱᱱᱟᱛᱷᱯᱩᱨ ᱨᱮ ᱱᱟᱦᱟᱜ ᱛᱟᱵᱚᱱ᱾ ᱛᱚ ᱱᱚᱛᱮ ᱨᱮ ᱱᱟᱦᱟᱜ ᱱᱩᱠᱩ ᱢᱮᱱᱟᱜ ᱟᱠᱟᱫ ᱠᱚᱣᱟ, ᱱᱩᱠᱩ ᱵᱤᱴᱤ ᱛᱟᱠᱚ, ᱱᱩᱠᱩ ᱥᱟᱞᱟᱜ ᱵᱚ ᱜᱟᱯᱟᱞ ᱢᱟᱨᱟᱣ ᱧᱚᱜᱚᱜᱼᱟ, ᱚᱠᱟ ᱠᱷᱚᱱᱟᱜ ᱠᱚ ᱦᱮᱡ ᱟᱠᱟᱱᱟ, ᱱᱚᱰᱮ ᱱᱟᱦᱟᱜ ᱟᱠᱚ ᱱᱟᱦᱟᱜ ᱯᱨᱮᱡᱮᱱᱴ ᱢᱮᱱᱟᱜ ᱟᱠᱟᱫ ᱠᱚᱣᱟ ᱱᱚᱣᱟ ᱡᱚᱜᱚᱱᱱᱟᱛᱷᱯᱩᱨ ᱨᱮ, ᱟᱨ ᱪᱮᱫ ᱞᱮᱠᱟ ᱡᱚᱢ ᱵᱟᱲᱟ ᱠᱮᱫᱼᱟ ᱪᱮ ᱱᱟᱦᱟᱜ ᱠᱚ ᱵᱟᱝᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱵᱟᱲᱮᱰᱤ ᱠᱷᱚᱱᱟᱜ᱾ ᱵᱟᱲᱮᱰᱤ? ᱦᱚᱸ᱾ ᱚᱠᱟ ᱵᱟᱲᱮᱰᱤ? ᱱᱚᱰᱮ ᱢᱩᱥᱠᱩᱫᱩᱨ ᱵᱟᱲᱮᱰᱤ᱾ ᱥᱩᱨ ᱜᱮᱭᱟ? ᱦᱳᱭ᱾ ᱟᱪᱪᱷᱟ, ᱟᱹᱵᱤᱱ ᱫᱚ? ᱟᱹᱞᱤᱧ ᱦᱚᱸ ᱵᱟᱲᱮᱰᱤ ᱠᱷᱚᱱᱟᱜ ᱜᱮ᱾ ᱵᱟᱲᱮᱰᱤ ᱜᱮ? ᱦᱮᱸ᱾ ᱟᱪᱪᱷᱟ, ᱟᱹᱵᱤᱱ? ᱟᱹᱞᱤᱧ ᱦᱚᱸ ᱵᱟᱲᱮᱰᱤ ᱠᱷᱚᱱᱟᱜ᱾ ᱵᱟᱲᱮᱰᱤ, ᱡᱚᱛᱚ ᱜᱮ? ᱡᱚᱛᱚ ᱜᱮ᱾ ᱡᱚᱛᱚ ᱜᱮ᱾ ᱟᱪᱪᱷᱟ, ᱛᱚ ᱢᱤᱫᱴᱟᱝ ᱚᱲᱟᱜ ᱨᱮᱱ ᱜᱮ ᱯᱟᱞᱮᱱᱚᱜ? ᱦᱳᱭ᱾ ᱵᱚᱭᱦᱟ ᱠᱟᱱᱟ ᱯᱮ? ᱦᱳᱭ᱾ ᱟᱪᱪᱷᱟ, ᱱᱚᱜᱼᱚ ᱱᱚᱝᱠᱟ ᱛᱟᱵᱚᱱ ᱡᱚᱛᱚ ᱱᱟᱜ ᱠᱚ ᱵᱚᱭᱦᱟ ᱠᱟᱱᱟ, ᱢᱟᱱᱮ ᱢᱚᱬᱮ ᱵᱚᱭᱦᱟ ᱪᱮ? ᱪᱮ ᱟᱨᱦᱚᱸ ᱢᱮᱱᱟᱜ ᱠᱚᱜᱮᱭᱟ ᱵᱚᱭᱦᱟ ᱫᱚ? ᱢᱮᱱᱟᱜ ᱠᱚᱜᱮᱭᱟ᱾ ᱟᱨᱦᱚᱸ ᱢᱮᱱᱟᱜ ᱠᱚᱜᱮᱭᱟ, ᱟᱪᱪᱷᱟ, ᱟᱹᱰᱤ ᱥᱟᱸᱜᱮ ᱛᱚᱵᱮ᱾ ᱟᱨ ᱱᱚᱜᱼᱚ ᱱᱚᱝᱠᱟ ᱱᱚᱰᱮ ᱱᱟᱜ ᱯᱮ ᱦᱮᱡ ᱟᱠᱟᱱᱟ, ᱱᱚᱰᱮ ᱡᱟᱦᱟᱸ ᱥᱮ ᱥᱤᱨᱯᱟᱹ ᱥᱳᱲᱮ ᱡᱚᱢ᱾ ᱛᱚ ᱱᱚᱰᱮ ᱫᱚ ᱪᱮᱫ ᱥᱤᱨᱯᱟᱹ ᱱᱟᱜ ᱠᱚ ᱱᱚᱰᱮ ᱫᱚ ᱱᱟᱜ ᱠᱚ ᱡᱚᱢ ᱦᱚᱪᱚᱭᱮᱫ ᱠᱚᱣᱟ, ᱚᱱᱟ ᱯᱮ ᱵᱟᱲᱟᱭ ᱧᱚᱜ ᱟᱠᱟᱫᱼᱟ ᱥᱮ ᱵᱟᱝ, ᱱᱚᱝᱠᱟ ᱟᱸᱡᱚᱢ ᱵᱟᱲᱟ ᱠᱟᱛᱮ ᱦᱚᱸ? ᱵᱟᱝ ᱜᱮ, ᱵᱟᱞᱮ ᱵᱟᱲᱟᱭᱟ᱾ ᱵᱟᱝ ᱜᱮ, ᱟᱹᱵᱤᱱ ᱟᱸᱡᱚᱢ ᱵᱟᱲᱟ ᱟᱠᱟᱫ ᱵᱤᱱ ᱥᱮ ᱵᱟᱝ ᱜᱮ? ᱢᱟᱱᱮ ᱪᱮᱫ ᱠᱚ ᱪᱮᱠᱟᱛᱮ ᱱᱚᱰᱮ ᱨᱤᱱ ᱡᱟᱦᱟᱸ ᱪᱮ ᱟᱹᱛᱩ ᱠᱚᱲᱟ ᱠᱚ ᱟᱵᱚ ᱱᱚᱣᱟ ᱥᱤᱨᱯᱟᱹ ᱠᱚ ᱱᱟᱜ ᱠᱚ ᱡᱚᱢ ᱦᱚᱪᱚᱭᱮᱫ ᱵᱚᱱᱟ? ᱪᱮᱫ ᱠᱚ ᱪᱮᱠᱟᱭ ᱛᱮ? ᱡᱟᱦᱟᱱᱟᱜ ᱜᱮᱛᱚ, ᱡᱟᱛᱨᱟ ᱯᱟᱛᱟ ᱪᱮ ᱵᱚᱞ ᱮᱱᱮᱡ ᱪᱮ ᱮᱱᱮᱡ ᱥᱮᱨᱮᱧ ᱪᱮ ᱪᱮᱫ? ᱪᱮᱫ? ᱨᱩᱥᱤᱠᱟ ᱫᱷᱟᱨᱟ ᱜᱮᱭᱟ ᱠᱚ᱾ ᱨᱩᱥᱤᱠᱟ? ᱦᱳᱭ᱾ ᱪᱮᱫ ᱨᱩᱥᱤᱠᱟ? ᱞᱟᱜᱽᱲᱮ ᱮᱱᱮᱡ᱾ ᱞᱟᱜᱽᱲᱮ ᱮᱱᱮᱡ, ᱨᱩᱨᱩ ᱨᱩᱥᱤᱠᱟ᱾ ᱦᱳᱭ, ᱨᱩᱨᱩ ᱨᱩᱥᱤᱠᱟ᱾ ᱦᱮᱸ ᱥᱮ? ᱦᱳᱭ, ᱱᱚᱣᱟ ᱫᱚ ᱵᱟᱲᱟᱭ ᱧᱚᱜ ᱠᱟᱜ ᱢᱟᱜᱮ, ᱢᱟᱱᱮ ᱱᱩᱠᱩ ᱫᱚ ᱱᱟᱦᱟᱜ ᱡᱟᱦᱟᱸ ᱥᱮ ᱱᱚᱣᱟ ᱞᱟᱜᱽᱲᱮ ᱮᱱᱮᱡ ᱨᱩᱨᱩ ᱨᱩᱥᱤᱠᱟ ᱠᱟᱱᱟ ᱠᱚ, ᱟᱨ ᱟᱠᱚ ᱫᱚ ᱜᱚᱴᱟ ᱠᱚ ᱫᱟᱬᱟᱱᱟ ᱵᱟᱪᱮ ᱨᱩᱨᱩ, ᱟᱨ ᱡᱟᱦᱟᱸ ᱯᱚᱨᱮ ᱟᱠᱚ ᱥᱤᱨᱯᱟᱹ ᱠᱚ ᱟᱠᱚ ᱱᱟᱦᱟᱜ ᱮᱠᱡᱩᱴ ᱠᱟᱛᱮ, ᱢᱟᱱᱮ ᱢᱤᱫ ᱠᱟᱛᱮ ᱱᱟᱦᱟᱜ ᱠᱚ ᱡᱚᱢ ᱦᱚᱪᱚᱭᱮᱫ ᱵᱚᱱᱟ ᱵᱟᱪᱮ᱾ ᱛᱚ ᱡᱚᱢ ᱵᱟᱲᱟ ᱠᱮᱜᱼᱟ ᱯᱮ? ᱦᱳᱭ᱾ ᱪᱮᱫ ᱡᱤᱞ ᱯᱮ ᱡᱚᱢ ᱠᱮᱜᱼᱟ? ᱪᱮᱫ ᱡᱤᱞ ᱠᱚ ᱠᱷᱟᱣᱟ ᱠᱮᱫ ᱯᱮᱭᱟ? ᱢᱮᱨᱚᱢ ᱡᱤᱞ᱾ ᱢᱮᱨᱚᱢ ᱡᱤᱞ᱾ ᱪᱮᱫ ᱞᱮᱠᱟ ᱠᱚ ᱮᱢᱟᱫ ᱯᱮᱭᱟ? ᱥᱚᱠᱛᱚ ᱜᱮ ᱥᱮ ᱠᱚᱢ ᱥᱚᱢ? ᱥᱚᱠᱛᱚ ᱜᱮ᱾ ᱥᱚᱠᱛᱚ ᱜᱮ? ᱯᱩᱨᱟᱹ ᱰᱷᱮᱨ ᱰᱷᱮᱨ ᱜᱮᱯᱮ ᱡᱚᱢ ᱠᱮᱜᱼᱟ ᱛᱚ? ᱦᱮᱸ᱾ ᱪᱮ ᱨᱟᱥᱮ ᱨᱟᱥᱮ? ᱰᱷᱮᱨ ᱰᱷᱮᱨ ᱜᱮ᱾ ᱠᱩᱴᱤ ᱠᱩᱴᱤ ᱜᱮ? ᱦᱮᱸ᱾ ᱟᱪᱪᱷᱟ, ᱟᱹᱵᱤᱱ ᱫᱚ ᱵᱤᱴᱤ? ᱟᱹᱞᱤᱧ ᱦᱚᱸ ᱜᱮ᱾ ᱡᱚᱛᱚ ᱜᱮ, ᱦᱮᱸ? ᱦᱮᱸ᱾ ᱟᱪᱪᱷᱟ, ᱟᱹᱰᱤ ᱱᱟᱯᱟᱭ ᱜᱮ ᱛᱟᱵᱚᱱ᱾ ᱟᱨ ᱡᱚᱢ ᱧᱩ ᱵᱟᱲᱟ ᱠᱚ ᱢᱟ ᱱᱟᱜ ᱦᱩᱭᱱᱟ, ᱟᱨ ᱪᱮᱫ ᱠᱚ ᱢᱮᱱᱟᱜ ᱟᱠᱟᱫ ᱧᱤᱫᱟᱹ ᱫᱚ, ᱚᱱᱟ ᱵᱟᱲᱟᱭ ᱠᱟᱜ ᱯᱮ? ᱡᱟᱛᱨᱟ᱾ ᱡᱟᱛᱨᱟ? ᱰᱨᱟᱢᱟ᱾ ᱟᱪᱪᱷᱟ, ᱚᱱᱠᱟ ᱜᱟᱯᱟ ᱫᱚ? ᱜᱟᱯᱟ ᱞᱟᱜᱽᱬᱮ ᱮᱱᱮᱡ ᱢᱮᱱᱟᱜᱼᱟ᱾ ᱞᱟᱜᱽᱬᱮ ᱮᱱᱮᱡ᱾ ᱟᱨ? ᱟᱨ ᱰᱷᱤᱝᱠᱤ ᱡᱟᱛᱨᱟ᱾ ᱰᱷᱤᱝᱠᱤ ᱡᱟᱛᱨᱟ ᱵᱟᱪᱮ? ᱡᱟᱦᱟᱸ ᱥᱮ ᱱᱚᱣᱟ ᱰᱷᱤᱝᱠᱤ ᱡᱟᱛᱨᱟ ᱫᱚ ᱚᱱᱠᱟ ᱵᱟᱭ ᱦᱩᱭᱩᱜᱼᱟ, ᱚᱱᱠᱟ ᱵᱟᱵᱚ ᱟᱸᱡᱚᱢ ᱵᱟᱲᱟ ᱟᱠᱟᱫᱼᱟ, ᱦᱮᱸ ᱥᱮ? ᱟᱸᱡᱚᱢ ᱟᱠᱟᱱ ᱜᱮᱭᱟ᱾ ᱢᱟᱱᱮ ᱡᱚᱛᱚ ᱵᱚᱨᱥᱚ ᱜᱮ ᱢᱟᱱᱮ ᱦᱩᱭᱩᱜᱼᱟ᱾ ᱟᱯᱮ ᱫᱚ ᱱᱟᱦᱟᱜ ᱱᱚᱛᱮ ᱨᱤᱱ ᱠᱟᱱᱟ ᱛᱚ ᱯᱮ ᱟᱸᱡᱚᱢ ᱵᱟᱲᱟ ᱟᱠᱟᱫᱼᱟ ᱯᱮ, ᱛᱚ ᱟᱞᱮ ᱥᱮᱫ ᱨᱤᱱ ᱫᱚ ᱱᱟᱦᱟᱜ ᱚᱱᱠᱟ ᱫᱚ ᱱᱟᱦᱟᱜ ᱵᱟᱠᱚ ᱟᱸᱡᱚᱢ ᱵᱟᱲᱟ ᱟᱠᱟᱫᱼᱟ, ᱚᱱᱟ ᱠᱷᱟᱹᱛᱤᱨ ᱱᱟᱦᱟᱜ ᱱᱟᱣᱟ ᱫᱷᱟᱨᱟ ᱜᱮ ᱱᱟᱦᱟᱜ ᱠᱚ ᱵᱩᱡᱷᱟᱹᱣᱟ ᱫᱤᱥᱚᱢ ᱦᱚᱲ ᱠᱚᱦᱚᱸ᱾ ᱛᱚ ᱱᱚᱣᱟ ᱰᱷᱤᱝᱠᱤ ᱡᱟᱛᱨᱟ ᱫᱚ ᱢᱟᱲᱟᱝ ᱠᱚᱵᱤᱱ ᱦᱮᱡ ᱵᱟᱲᱟ ᱟᱠᱟᱱ ᱜᱮᱭᱟ? ᱦᱳᱭ᱾ ᱚᱠᱟ ᱞᱮᱠᱟ ᱠᱚ ᱵᱷᱤᱲᱚᱜᱼᱟ ᱩᱱᱫᱤᱱ ᱠᱚ ᱥᱚᱠᱛᱚ ᱜᱮ? ᱦᱚᱸ᱾ ᱟᱪᱪᱷᱟ, ᱟᱨ ᱱᱮᱥ ᱦᱚᱸ ᱱᱟᱜ ᱵᱷᱤᱲᱚᱜ ᱜᱮᱭᱟ ᱠᱚ ᱡᱚᱠᱷᱚᱱ ᱥᱤᱨᱯᱟᱹ ᱥᱳᱲᱮ ᱡᱚᱢ ᱢᱮᱱᱟᱜ ᱟᱠᱟᱜᱼᱟ᱾ ᱟᱨ ᱮᱱᱠᱷᱟᱱ ᱡᱟᱛᱨᱟ ᱠᱚᱫᱚ ᱱᱟᱦᱟᱜ ᱯᱮ ᱧᱮᱞᱮᱫᱼᱟ ᱪᱮ ᱵᱟᱝᱜᱮ? ᱧᱮᱞ ᱜᱮ᱾ ᱟᱪᱪᱷᱟ, ᱚᱞ ᱯᱟᱲᱦᱟᱜ ᱠᱟᱱᱟ ᱯᱮ? ᱦᱳᱭ᱾ ᱛᱤᱱᱟᱹᱜ ᱨᱮ? +2 second year. +2 second year. ᱟᱢ ᱫᱚ? ᱟᱹᱞᱤᱧ ᱦᱚᱸ +2 ᱥᱮᱠᱮᱱᱰ ᱤᱭᱟᱨ ᱨᱮ᱾ ᱟᱪᱪᱷᱟ, ᱟᱹᱵᱤᱱ ᱫᱚ? ᱵᱟᱝᱟ, ᱵᱟᱹᱞᱤᱧ ᱚᱞᱚᱜ ᱠᱟᱱᱟ᱾ ᱢᱟᱱᱮ ᱠᱚᱢᱯᱞᱤᱴ ᱟᱠᱟᱫ ᱵᱤᱱ ᱥᱮ ᱱᱚᱝᱠᱟ ᱚᱲᱟᱜ ᱨᱮᱜᱮ ᱢᱮᱱᱟᱜ ᱵᱤᱱᱟ? ᱚᱲᱟᱜ ᱨᱮᱜᱮ᱾ ᱟᱪᱪᱷᱟ, ᱡᱟᱦᱳ ᱟᱹᱵᱤᱱ ᱦᱟᱸᱜ ᱵᱤᱱ ᱚᱞ ᱯᱟᱲᱦᱟᱜ ᱠᱟᱱᱟ ᱵᱤᱱ, ᱛᱚ ᱟᱵᱚᱣᱟᱜ ᱚᱞ ᱯᱟᱲᱦᱟᱣ ᱫᱚᱵᱤᱱ ᱵᱟᱲᱟᱭ ᱧᱚᱜ ᱟᱠᱟᱫᱼᱟ ᱪᱮ ᱵᱟᱝᱜᱮ, ᱚᱞ ᱪᱤᱠᱤ ᱠᱚ? ᱚᱱᱠᱟ᱾ ᱦᱮᱸ? ᱠᱚᱢ ᱥᱚᱢ᱾ ᱟᱢ ᱫᱚ? ᱟᱹᱞᱤᱧ ᱦᱚᱸ ᱠᱚᱢ ᱥᱚᱢ᱾ ᱠᱚᱢ ᱥᱚᱢ ᱫᱚ ᱯᱩᱨᱟᱹ ᱜᱮ ᱪᱮᱫᱚᱜ ᱢᱟ, ᱦᱮᱸ ᱥᱮ? ᱦᱮᱸ᱾ ᱪᱮᱫᱟᱜ ᱥᱮ ᱟᱹᱰᱤ ᱫᱤᱱ ᱜᱮ ᱱᱟᱦᱟᱜ ᱛᱟᱵᱚᱱ ᱦᱩᱭᱱᱟ ᱚᱞ ᱪᱤᱠᱤ ᱚᱰᱚᱠ ᱠᱟᱛᱮᱫ᱾ ᱛᱚ ᱰᱟᱸᱰᱵᱩᱥ ᱥᱮᱫ ᱠᱚᱫᱚ ᱱᱟᱦᱟᱜ ᱵᱚ ᱥᱮᱴᱮᱨ ᱞᱮᱱᱟ ᱪᱮ ᱵᱟᱝᱟ, ᱡᱟᱦᱟᱸ ᱥᱮ ᱚᱞ ᱪᱤᱠᱤ ᱱᱟᱦᱟᱜ ᱠᱤᱱ ᱚᱰᱚᱠ ᱞᱮᱜᱼᱟ ᱜᱩᱨᱩ ᱜᱚᱢᱠᱮ ᱛᱟᱹᱠᱤᱱ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ, ᱛᱚ ᱚᱱᱛᱮ ᱫᱚᱯᱮ ᱥᱮᱱ ᱞᱮᱱᱟ ᱪᱮ ᱵᱟᱝᱜᱮ, ᱡᱟᱦᱟᱸ ᱥᱮ ᱦᱚᱞᱟ ᱛᱟᱦᱮᱸ ᱞᱮᱱᱟ? ᱵᱟᱝ ᱜᱮ᱾ ᱵᱟᱝᱜᱮ? ᱟᱪᱪᱷᱟ, ᱛᱚ ᱥᱮᱱ ᱵᱟᱲᱟ ᱠᱟᱱᱟ ᱵᱤᱱ ᱪᱮ ᱵᱟᱝᱜᱮ? ᱵᱟᱝ᱾ ᱵᱟᱝᱜᱮ? ᱛᱚ ᱥᱮᱱ ᱫᱚᱨᱠᱟᱨ ᱠᱟᱱ ᱜᱮᱭᱟ᱾ ᱦᱳᱭ᱾ ᱦᱳᱭ, ᱢᱟᱱᱮ ᱥᱚᱢᱚᱭ ᱠᱚ ᱧᱟᱢ ᱠᱟᱛᱮᱫ, ᱟᱹᱞᱤᱧ ᱴᱷᱤᱠᱟᱹ ᱫᱟᱲᱮᱭᱟᱜ ᱠᱟᱱ ᱜᱮᱭᱟ ᱡᱮ ᱚᱞ ᱯᱟᱲᱦᱟᱜ ᱠᱟᱱᱟ ᱱᱟᱦᱟᱜ ᱵᱤᱱ, ᱟᱹᱵᱤᱱ ᱦᱚᱸ ᱥᱟᱶᱛᱮ ᱡᱚᱛᱚ ᱜᱮ ᱱᱟᱦᱟᱜ ᱯᱮ ᱚᱞ ᱯᱟᱲᱦᱟᱜ ᱠᱟᱱᱟ, ᱠᱤᱝᱵᱟ ᱡᱟᱦᱟᱱᱟᱜ ᱠᱟᱹᱢᱤ ᱠᱚᱨᱮᱱᱟᱜ ᱵᱤᱡᱤ ᱠᱚᱨᱮ ᱵᱚ ᱛᱟᱦᱮᱱᱟ, ᱚᱱᱠᱟ ᱜᱮ ᱟᱹᱰᱤ ᱞᱮᱠᱟᱱᱟᱜ ᱮᱴᱠᱮᱴᱚᱬᱮ, ᱟᱹᱰᱤ ᱞᱮᱠᱟᱱᱟᱜ ᱯᱚᱨᱤᱥᱛᱷᱤᱛᱤ ᱚᱱᱩᱥᱟᱨ, ᱦᱮᱸ ᱥᱮ? ᱛᱚ ᱥᱚᱢᱚᱭ ᱠᱚ ᱧᱟᱢ ᱢᱟ ᱱᱤᱦᱟᱹᱛᱤ ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫᱼᱟ, ᱥᱮᱱᱚᱜ ᱞᱮᱠᱟᱱᱟᱜ ᱡᱟᱭᱜᱟ ᱠᱤᱝᱵᱟ ᱵᱟᱲᱟᱭ ᱞᱮᱠᱟᱱᱟᱜ ᱡᱟᱭᱜᱟ, ᱟᱹᱰᱤ ᱞᱮᱠᱟᱱ ᱡᱤᱱᱤᱥ ᱜᱮ ᱱᱟᱦᱟᱜ ᱵᱚ ᱚᱸᱰᱮ ᱠᱷᱚᱱ ᱟᱵᱚ ᱵᱚ ᱮᱠᱥᱮᱯᱴ ᱫᱟᱲᱮᱭᱟᱜᱼᱟ, ᱦᱮᱸ ᱥᱮ? ᱛᱚ ᱱᱤᱦᱟᱹᱛᱤ ᱥᱮᱴᱮᱨᱚᱜ ᱢᱟ ᱚᱱᱟ ᱡᱟᱭᱜᱟ ᱠᱚᱫᱚ, ᱦᱳᱭ᱾ ᱟᱨ ᱱᱟᱯᱟᱭ ᱛᱮᱜᱮ ᱛᱟᱵᱚᱱ ᱚᱞ ᱯᱟᱲᱦᱟᱜ ᱢᱟ, ᱟᱨ ᱚᱱᱠᱟ ᱪᱮᱥᱴᱟᱭ ᱢᱟ ᱡᱮ ᱥᱟᱠᱥᱮᱥᱚᱜ ᱵᱟᱠᱷᱨᱟ ᱡᱟᱦᱟᱸ ᱛᱤᱱᱟᱹᱜ ᱜᱮ ᱟᱭᱳᱼᱵᱟᱵᱟ ᱛᱟᱠᱚᱣᱟᱜ ᱟᱥᱟ ᱵᱷᱚᱨᱥᱟ ᱢᱮᱱᱟᱜ ᱟᱠᱟᱫᱼᱟ ᱡᱮ ᱟᱞᱮᱭᱤᱡ ᱵᱤᱴᱤ ᱠᱤᱝᱵᱟ ᱟᱞᱮᱭᱤᱡ ᱦᱚᱯᱚᱱ ᱢᱤᱫ ᱫᱤᱱ ᱦᱤᱞᱳᱜ ᱥᱟᱠᱥᱮᱥᱚᱜ ᱢᱟᱭ ᱢᱮᱱᱛᱮ, ᱠᱤᱝᱵᱟ ᱡᱟᱦᱟᱱᱟᱜ ᱜᱮ ᱨᱳᱡᱽᱜᱟᱨ ᱢᱟᱭ, ᱠᱤᱝᱵᱟ ᱡᱟᱦᱟᱱᱟᱜ ᱚᱱᱠᱟ ᱱᱟᱯᱟᱭ ᱞᱟᱭᱤᱱᱮ ᱥᱮᱱᱚᱜ ᱢᱟ, ᱡᱮᱢᱚᱱ ᱛᱮ ᱟᱠᱚᱣᱟᱜ ᱡᱟᱦᱟᱸ ᱟᱥᱟ ᱠᱩᱠᱢᱩ ᱢᱮᱱᱟᱜ ᱟᱠᱟᱫ, ᱚᱱᱟ ᱠᱚ ᱯᱩᱨᱩᱱ ᱵᱟᱠᱷᱨᱟ ᱯᱩᱨᱟᱹ ᱠᱩᱨᱩᱢᱩᱴᱩᱭ ᱢᱟ, ᱦᱳᱭ ᱥᱮ? ᱦᱳᱭ᱾ ᱟᱨ ᱱᱚᱣᱟ ᱜᱮᱞᱤᱧ ᱠᱷᱚᱡᱚᱜ ᱠᱟᱱᱟ ᱡᱮ ᱡᱟᱦᱟᱸ ᱛᱤᱱᱟᱹᱜ ᱜᱮ ᱱᱟᱦᱟᱜ ᱱᱚᱰᱮ ᱢᱮᱱᱟᱜ ᱟᱠᱟᱫ ᱯᱮᱭᱟ, ᱢᱟᱱᱮ ᱟᱯᱮᱭᱟᱜ ᱡᱟᱦᱟᱸ ᱥᱮ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮᱭ ᱡᱟᱹᱲᱤᱭᱟᱯᱮ ᱢᱟ, ᱦᱮᱸ ᱥᱮ? ᱛᱚ ᱴᱷᱤᱠ ᱜᱮᱭᱟ, ᱟᱹᱰᱤ ᱱᱟᱯᱟᱭ, ᱱᱚᱜᱼᱚᱭ ᱱᱚᱝᱠᱟ ᱥᱟᱨᱦᱟᱣ ᱯᱮᱭᱟᱞᱤᱧ ᱟᱹᱞᱤᱧ ᱯᱟᱦᱴᱟ ᱥᱮᱫ ᱠᱷᱚᱱ, ᱡᱮ ᱟᱯᱮ ᱱᱚᱜᱼᱚ ᱱᱚᱝᱠᱟ ᱢᱤᱫ ᱵᱟᱨ ᱯᱚᱫ ᱱᱟᱦᱟᱜ ᱯᱮ ᱞᱟᱹᱭ ᱵᱟᱲᱟ ᱠᱮᱜᱼᱟ, ᱟᱹᱰᱤ ᱟᱭᱢᱟ ᱥᱟᱨᱦᱟᱣ᱾ ᱥᱟᱶᱛᱮ ᱟᱹᱞᱤᱧ ᱯᱟᱦᱴᱟ ᱥᱮᱫ ᱠᱷᱚᱱ ᱢᱟ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱟᱞᱮ ᱫᱚ ᱱᱚᱣᱟ ᱜᱨᱩᱯ ᱨᱮ᱾ ᱚᱱᱠᱟᱜᱮ ᱟᱨᱚ ᱱᱚᱛᱮ ᱨᱮ ᱦᱟᱸᱜ ᱱᱩᱠᱩ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱛᱚ ᱱᱟᱥᱮᱱᱟᱜ ᱟᱠᱚᱣᱟᱜ ᱥᱤᱵᱤᱞ ᱟᱲᱟᱝ ᱛᱮ ᱱᱟᱦᱟᱜ ᱵᱚ ᱟᱸᱡᱚᱢ ᱧᱚᱜᱟ ᱚᱠᱟ ᱨᱮᱱ ᱠᱟᱱᱟ ᱠᱚ ᱟᱨ ᱚᱠᱟ ᱞᱮᱠᱟ ᱱᱚᱰᱮ ᱱᱟᱦᱟᱜ ᱠᱚ ᱦᱮᱡ ᱥᱮᱴᱮᱨ ᱟᱠᱟᱱᱟ ᱱᱚᱣᱟ ᱡᱚᱜᱚᱱᱱᱟᱛᱷᱯᱩᱨ, ᱡᱟᱦᱟᱸ ᱪᱮ ᱱᱚᱣᱟ ᱵᱤᱥᱳᱭ ᱵᱞᱚᱠ ᱱᱚᱰᱮ ᱛᱟᱵᱚᱱ ᱡᱟᱦᱟᱸ ᱱᱚᱣᱟ ᱥᱤᱨᱯᱟᱹ ᱥᱳᱲᱮ ᱡᱚᱢ ᱱᱟᱦᱟᱜ ᱠᱚ ᱥᱟᱡᱟᱣ ᱥᱟᱯᱲᱟᱣ ᱟᱠᱟᱫ᱾ ᱱᱚᱰᱮ ᱨᱮᱱ ᱡᱟᱦᱟᱸ ᱢᱮᱱᱟᱜ ᱟᱠᱟᱫ ᱠᱚᱣᱟ ᱠᱟᱹᱢᱤᱭᱟᱱ ᱠᱚᱲᱟ ᱠᱚ, ᱱᱚᱰᱮ ᱱᱟᱦᱟᱜ ᱠᱚ ᱥᱤᱨᱯᱟᱹ ᱠᱚ ᱱᱟᱦᱟᱜ ᱠᱚ ᱮᱢ ᱪᱟᱞ ᱟᱠᱚ ᱠᱟᱱᱟ᱾ ᱛᱚ ᱱᱩᱠᱩ ᱱᱟᱦᱟᱜ ᱵᱚ ᱠᱩᱞᱤ ᱧᱚᱜ ᱠᱚᱣᱟ ᱚᱠᱟ ᱠᱷᱚᱱ ᱠᱚ ᱦᱮᱡ ᱟᱠᱟᱱᱟ ᱟᱨ ᱪᱮᱫ ᱞᱮᱠᱟ ᱱᱚᱰᱮ ᱱᱟᱦᱟᱜ ᱡᱚᱢ ᱧᱩ ᱠᱚ ᱱᱟᱦᱟᱜ ᱦᱩᱭ ᱵᱟᱲᱟᱭᱮᱱᱟ ᱥᱮ ᱵᱟᱝ ᱜᱮ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱵᱚᱰᱟᱡᱩᱲᱤ ᱠᱷᱚᱱᱟᱜ᱾ ᱦᱮᱸ? ᱵᱚᱰᱟᱡᱩᱲᱤ᱾ ᱵᱚᱰᱟᱡᱩᱲᱤ᱾ ᱦᱳᱭ᱾ ᱟᱹᱵᱤᱱ ᱫᱚ? ᱟᱹᱞᱤᱧ ᱦᱚᱸ ᱵᱚᱰᱟᱡᱩᱲᱤ᱾ ᱚᱱᱟ ᱫᱚ ᱚᱠᱟ ᱥᱮᱫ? ᱱᱚᱛᱮ ᱥᱩᱨ ᱥᱮᱫ ᱜᱮ᱾ ᱥᱩᱨ ᱜᱮ, ᱱᱚᱣᱟ ᱵᱤᱥᱳᱭ ᱵᱞᱚᱠ ᱜᱮ ᱯᱟᱲᱟᱜᱼᱟ? ᱦᱳᱭ᱾ ᱟᱢ ᱫᱚ? ᱤᱧ ᱦᱚᱸ ᱵᱚᱰᱟᱡᱩᱲᱤ ᱜᱮ᱾ ᱟᱪᱪᱷᱟ, ᱢᱟᱱᱮ ᱢᱤᱫᱴᱟᱝ ᱟᱹᱛᱩ ᱨᱮᱱ ᱜᱮ ᱛᱚᱵᱮ, ᱦᱳᱭ ᱥᱮ? ᱦᱳᱭ᱾ ᱟᱹᱰᱤ ᱱᱟᱯᱟᱭ, ᱱᱚᱜᱼᱚ ᱱᱚᱝᱠᱟ ᱡᱟᱦᱳ ᱱᱚᱰᱮ ᱱᱟᱦᱟᱜ ᱦᱮᱡ ᱥᱮᱴᱮᱨ ᱟᱠᱟᱱᱟ ᱯᱮ ᱥᱤᱨᱯᱟᱹ ᱥᱳᱲᱮ ᱡᱚᱢ᱾ ᱛᱚ ᱡᱚᱢ ᱧᱩ ᱠᱚᱫᱚ ᱦᱩᱭᱱᱟ ᱥᱮ ᱵᱟᱝ ᱜᱮ? ᱦᱩᱭᱱᱟ ᱡᱚᱢ ᱧᱩ᱾ ᱦᱩᱭᱱᱟ? ᱦᱳᱭ᱾ ᱛᱚ ᱪᱮᱫ ᱞᱮᱠᱟ ᱡᱤᱞ ᱠᱚᱠᱚ ᱮᱢᱟᱫ ᱯᱮᱭᱟ? ᱵᱮᱥ ᱜᱮ᱾ ᱯᱩᱨᱟᱹ ᱵᱮᱥ ᱜᱮ, ᱰᱷᱮᱨ ᱜᱮ ᱥᱮ? ᱪᱮ ᱠᱚᱢ ᱠᱚᱢ ᱠᱚ ᱮᱢᱚᱜ ᱠᱟᱱᱟ? ᱢᱟᱱᱮ ᱴᱷᱤᱠ ᱫᱷᱟᱨᱟ ᱪᱮ? ᱥᱟᱸᱜᱮ ᱯᱮᱲᱟ ᱨᱮᱫᱚ ᱢᱟᱱᱮ ᱦᱟᱹᱴᱤᱧ ᱦᱟᱹᱴᱤᱧ ᱡᱚᱢ ᱜᱮ ᱵᱮᱥᱟ, ᱦᱮᱸ ᱥᱮ? ᱦᱳᱭ᱾ ᱛᱚ ᱪᱮᱫ ᱡᱤᱞ ᱠᱚ ᱮᱢᱟᱫ ᱯᱮᱭᱟ? ᱢᱮᱨᱚᱢ ᱡᱤᱞ᱾ ᱢᱮᱨᱚᱢ ᱡᱤᱞ? ᱠᱷᱟᱹᱥᱤ ᱡᱤᱞ, ᱠᱷᱟᱹᱥᱤ ᱡᱤᱞ᱾ ᱚ, ᱟᱹᱞᱤᱧᱟᱜ ᱢᱮᱨᱚᱢ ᱡᱤᱞ, ᱠᱷᱟᱹᱥᱤ ᱡᱤᱞ ᱵᱟ ᱥᱮ? ᱢᱮᱨᱚᱢ, ᱩᱱᱠᱩ ᱢᱮᱨᱚᱢ ᱠᱟᱱ ᱜᱮ ᱨᱮᱦᱚᱸ᱾ ᱦᱳᱭ, ᱢᱮᱨᱚᱢ ᱵᱟᱠᱚ ᱢᱮᱨᱚᱢ ᱠᱟᱱ ᱜᱮᱭᱟ ᱵᱟ ᱥᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱟᱨ ᱥᱤᱨᱯᱟᱹ ᱥᱳᱲᱮ ᱡᱚᱢ ᱥᱟᱶᱛᱮ ᱡᱟᱛᱨᱟ ᱠᱚ ᱢᱮᱱᱟᱜ ᱟᱠᱟᱫ ᱥᱮ ᱚᱠᱟ ᱞᱮᱠᱟ, ᱦᱮᱸ ᱥᱮ? ᱦᱳᱭ, ᱢᱮᱱᱟᱜ ᱟᱠᱟᱫ᱾ ᱟᱪᱪᱷᱟ, ᱛᱚ ᱡᱟᱛᱨᱟ ᱠᱚᱫᱚ ᱱᱟᱦᱟᱜ ᱯᱮ ᱧᱮᱞᱮᱫᱼᱟ ᱥᱮ ᱵᱟᱝ, ᱥᱮ ᱨᱩᱣᱟᱹᱲ ᱟᱯᱮ? ᱨᱩᱣᱟᱹᱲ ᱞᱟᱹᱜᱤᱫ᱾ ᱨᱩᱣᱟᱹᱲ ᱟᱯᱮ? ᱦᱳᱭ᱾ ᱢᱟ, ᱱᱚᱜᱼᱚ ᱱᱚᱝᱠᱟ ᱡᱟᱛᱨᱟ ᱦᱩᱭᱩᱜ ᱠᱟᱱ ᱫᱚ ᱥᱩᱨ ᱨᱮ, ᱵᱟᱯᱮ ᱧᱮᱞᱟ? ᱵᱟᱝᱜᱮ᱾ ᱚᱱᱠᱟ ᱨᱟᱹᱥᱠᱟᱹ ᱵᱟᱹᱪᱩᱜ ᱟᱠᱟᱫ? ᱦᱮᱸ? ᱥᱩᱨ ᱦᱚᱲ ᱫᱚ ᱚᱱᱠᱟ ᱜᱮ᱾ ᱥᱩᱨ ᱦᱚᱲ ᱫᱚ ᱚᱱᱠᱟ ᱜᱮ᱾ ᱟᱫᱚ ᱱᱚᱜᱼᱚ ᱱᱚᱝᱠᱟ ᱟᱵᱚ ᱠᱚ ᱞᱟᱹᱜᱤᱫ ᱛᱮ, ᱟᱠᱚ ᱦᱚᱸ ᱢᱟᱱᱮ ᱯᱮᱲᱟ ᱠᱚ ᱞᱟᱹᱜᱤᱫ ᱛᱮ ᱱᱚᱝᱠᱟ ᱱᱟᱜ ᱠᱚ ᱟᱠᱚ ᱠᱚ ᱥᱟᱡᱟᱣ ᱥᱟᱯᱲᱟᱣ ᱟᱠᱟᱫᱼᱟ ᱯᱩᱨᱟᱹ, ᱢᱟᱱᱮ ᱡᱟᱛᱨᱟ ᱠᱚ ᱠᱟᱹᱴᱤᱡ ᱫᱤᱥᱚᱢ ᱦᱚᱲ ᱠᱚ ᱧᱮᱞ ᱧᱚᱜ ᱢᱟ᱾ ᱟᱨ ᱱᱚᱜᱼᱚ ᱱᱚᱝᱠᱟ ᱯᱮ ᱨᱩᱣᱟᱹᱲ ᱠᱟᱱ ᱫᱚ᱾ ᱟᱨ ᱧᱮᱞᱟᱵᱚᱱ ᱦᱟᱸᱜ ᱧᱮᱞ᱾ ᱦᱳᱭ, ᱟᱨ ᱪᱮᱫ ᱰᱷᱤᱝᱠᱤ ᱡᱟᱛᱨᱟ ᱪᱮ ᱪᱮᱫ ᱠᱚ ᱢᱮᱱᱟᱜ ᱟᱠᱟᱫᱼᱟ? ᱦᱳᱭ, ᱜᱟᱯᱟ ᱢᱮᱱᱟᱜ ᱟᱠᱟᱫᱟ᱾ ᱜᱟᱯᱟ? ᱱᱚᱣᱟ ᱫᱚ ᱡᱚᱛᱚ ᱵᱚᱨᱥᱚ ᱜᱮ ᱯᱟᱞᱮᱱ ᱦᱩᱭᱩᱜᱼᱟ? ᱦᱳᱭ, ᱡᱚᱛᱚ ᱵᱚᱨᱥᱚ ᱜᱮ ᱦᱩᱭᱩᱜᱼᱟ᱾ ᱟᱪᱪᱷᱟ, ᱟᱹᱰᱤ ᱱᱟᱯᱟᱭ ᱜᱮ᱾ ᱛᱚ ᱪᱮᱫ ᱞᱮᱠᱟ ᱫᱷᱟᱨᱟ ᱚᱱᱟ ᱫᱚ ᱱᱟᱜ ᱠᱚ ᱠᱚᱨᱟᱣᱟ? ᱟᱹᱞᱤᱧ ᱫᱚ ᱵᱟᱹᱞᱤᱧ ᱧᱮᱞ ᱠᱟᱜᱼᱟ ᱚᱱᱟ ᱢᱟ᱾ ᱵᱟᱹᱵᱤᱱ ᱧᱮᱞ ᱟᱠᱟᱫᱼᱟ? ᱵᱟᱝ, ᱢᱤᱫ ᱫᱷᱟᱣ ᱵᱟᱹᱞᱤᱧ ᱧᱮᱞ ᱟᱠᱟᱫᱟ᱾ ᱟᱪᱪᱷᱟ, ᱟᱹᱵᱤᱱ ᱫᱚ ᱧᱮᱞ ᱵᱟᱲᱟ ᱟᱠᱟᱫ ᱵᱤᱱ? ᱦᱮᱸ, ᱟᱹᱞᱤᱧ ᱧᱮᱞ ᱟᱠᱟᱫ ᱞᱤᱧ᱾ ᱚᱠᱟ ᱞᱮᱠᱟ ᱫᱷᱟᱨᱟ ᱠᱚ ᱚᱱᱟ ᱫᱚᱠᱚ ᱦᱩᱭ ᱦᱚᱪᱚᱭᱟ? ᱚᱠᱟ ᱞᱮᱠᱟ? ᱢᱟᱱᱮ, ᱮᱠᱪᱩᱭᱮᱞᱤ ᱪᱮᱫ ᱞᱮᱠᱟ ᱰᱷᱤᱝᱠᱤ ᱡᱟᱛᱨᱟ ᱫᱚ ᱪᱮᱠᱟ? ᱫᱤᱯᱤᱞᱟ ᱠᱚ ᱜᱚᱜᱟ ᱠᱚ ᱥᱮ ᱱᱚᱝᱠᱟ ᱫᱚᱦᱚ ᱠᱟᱜ ᱠᱚ ᱪᱮᱫ ᱱᱟᱦᱟᱜ ᱚᱱᱟ ᱫᱚ ᱪᱮᱫ? ᱪᱮᱫ ᱰᱷᱤᱝᱠᱤ? ᱦᱳᱭ, ᱰᱷᱤᱝᱠᱤ ᱵᱟᱵᱮᱨ ᱛᱮ ᱜᱮᱨ ᱠᱟᱛᱮ, ᱚᱱᱟ ᱰᱷᱤᱝᱠᱤ ᱨᱮ ᱵᱟᱵᱮᱨ ᱠᱚ ᱛᱚᱞ ᱠᱟᱜᱼᱟ᱾ ᱦᱳᱭ, ᱟᱫᱚ ᱚᱱᱟ ᱵᱟᱵᱮᱨ ᱜᱮᱨ ᱠᱟᱛᱮ ᱠᱚ ᱟᱹᱪᱩᱨᱚᱜᱼᱟ᱾ ᱟᱨ ᱰᱷᱤᱝᱠᱤ ᱦᱟᱱᱟ ᱟᱪᱪᱷᱟ, ᱟᱪᱪᱷᱟ, ᱢᱟᱱᱮ ᱰᱷᱤᱝᱠᱤ ᱨᱮ ᱵᱟᱵᱮᱨ ᱠᱚ ᱜᱮᱨ ᱠᱟᱜᱼᱟ, ᱛᱚᱞ ᱠᱟᱜᱼᱟ ᱠᱚ ᱦᱟᱱᱟ ᱢᱩᱪᱟᱹᱫ ᱱᱟᱦᱟ ᱢᱩᱪᱟᱹᱫ, ᱡᱟᱦᱟᱱᱟᱜ ᱵᱟᱪᱠᱚᱢ ᱵᱟᱵᱮᱨ᱾ ᱦᱳᱭ᱾ ᱟᱨ ᱚᱱᱟ ᱵᱟᱵᱮᱨ ᱨᱮ ᱜᱮᱨ ᱠᱟᱛᱮ ᱯᱮ ᱫᱷᱟᱣ ᱠᱚ ᱟᱹᱪᱩᱨᱚᱜᱼᱟ᱾ ᱟᱪᱪᱷᱟ, ᱯᱮ ᱫᱷᱟᱣ ᱠᱚ ᱟᱹᱪᱩᱨᱚᱜᱼᱟ᱾ ᱦᱳᱭ᱾ ᱟᱪᱪᱷᱟ, ᱟᱹᱰᱤ ᱱᱟᱯᱟᱭ ᱜᱮ ᱱᱚᱜᱼᱚᱭ ᱱᱚᱝᱠᱟ ᱛᱟᱵᱚᱱ ᱦᱟᱸᱜ ᱞᱟᱹᱭ ᱥᱟᱰᱮᱭᱟᱫ ᱵᱚᱱᱟ ᱠᱤᱱ᱾ ᱛᱚ ᱱᱚᱜᱼᱚᱭ ᱱᱚᱝᱠᱟ ᱱᱟᱜ ᱡᱟᱦᱟᱸ ᱥᱮ ᱟᱹᱰᱤ ᱦᱟᱦᱟᱲᱟ ᱜᱮ ᱱᱟᱜ ᱱᱚᱣᱟ ᱦᱩᱭᱩᱜ ᱠᱟᱱᱟ, ᱡᱟᱦᱟᱸ ᱥᱮ ᱵᱟᱲᱟᱭ ᱟᱠᱟᱫ ᱜᱮᱭᱟ ᱵᱚᱱ ᱟᱹᱰᱤ ᱠᱚᱢ ᱡᱟᱭᱜᱟ ᱨᱮᱜᱮ ᱱᱚᱝᱠᱟᱱᱟᱜ ᱠᱚᱫᱚ ᱧᱮᱞ ᱧᱟᱢᱚᱜ ᱠᱟᱱᱟ, ᱡᱟᱦᱟᱸ ᱞᱮᱠᱟ ᱨᱚᱴᱮ ᱵᱟᱯᱞᱟ ᱟᱨ ᱥᱟᱠᱟᱢ ᱵᱟᱹᱦᱩ ᱡᱟᱶᱟᱭ ᱵᱟᱯᱞᱟ ᱡᱟᱦᱟᱸ ᱞᱮᱠᱟ, ᱟᱨ ᱵᱟᱝ ᱱᱚᱣᱟ ᱰᱷᱤᱝᱠᱤ ᱡᱟᱛᱨᱟ, ᱟᱨᱦᱚᱸ ᱚᱱᱠᱟ ᱜᱮ ᱠᱤᱪᱷᱩ ᱜᱟᱱ ᱢᱮᱱᱟᱜ ᱟᱠᱟᱫᱼᱟ, ᱡᱟᱦᱟᱸ ᱥᱮ ᱟᱹᱰᱤ ᱠᱚᱢ ᱡᱟᱭᱜᱟ ᱨᱮ ᱧᱮᱞ ᱧᱟᱢᱚᱜ ᱠᱟᱱᱟ᱾ ᱟᱫᱚ ᱱᱚᱜᱼᱚ ᱱᱚᱝᱠᱟᱱᱟᱜ ᱥᱮᱴᱮᱨ ᱟᱠᱟᱱᱟ ᱵᱚᱱ, ᱛᱚ ᱧᱮᱞ ᱵᱤᱰᱟᱹᱣ ᱟᱵᱚᱱ ᱟᱵᱚ ᱦᱚᱸ, ᱡᱩᱫᱤ ᱱᱟᱜ ᱠᱮᱯᱪᱟᱨ ᱞᱟᱹᱜᱤᱫ ᱱᱟᱜ ᱵᱚ ᱪᱮᱥᱴᱟᱭᱟ, ᱜᱟᱯᱟ ᱱᱟᱜ ᱦᱮᱡ ᱵᱟᱠᱷᱨᱟ ᱱᱟᱜ ᱵᱚ ᱪᱮᱥᱴᱟᱭᱟ᱾ ᱛᱚ ᱟᱹᱰᱤ ᱱᱟᱯᱟᱭ ᱜᱮ᱾ ᱛᱚ ᱚᱞ ᱯᱟᱲᱦᱟᱜ ᱠᱟᱱᱟ ᱵᱤᱱ ᱯᱟᱞᱮᱱᱚᱜ ᱟᱹᱵᱤᱱ ᱫᱚ? ᱦᱚᱸ, ᱚᱞᱚᱜ ᱜᱮ᱾ ᱦᱮᱸ, ᱟᱹᱵᱤᱱ ᱫᱚ? ᱟᱹᱞᱤᱧ ᱦᱚᱸ᱾ ᱟᱪᱪᱷᱟ, ᱟᱹᱰᱤ ᱱᱟᱯᱟᱭ ᱜᱮ, ᱚᱞ ᱯᱟᱲᱦᱟᱣ ᱢᱟ ᱫᱚᱨᱠᱟᱨ ᱠᱟᱱ ᱜᱮᱭᱟ᱾ ᱛᱚ ᱟᱵᱚᱣᱟᱜ ᱪᱤᱠᱤ ᱫᱚᱵᱤᱱ ᱥᱮᱬᱟ ᱧᱚᱜ ᱟᱠᱟᱫᱼᱟ ᱥᱮ ᱵᱟᱝ ᱜᱮ? ᱦᱳᱭ, ᱱᱟᱥᱮ ᱫᱷᱟᱨᱟ᱾ ᱦᱮᱸ? ᱱᱟᱥᱮ ᱫᱷᱟᱨᱟ ᱞᱤᱧ ᱱᱟᱥᱮ ᱜᱮ᱾ ᱵᱟᱰᱟᱭ ᱧᱚᱜ ᱟᱠᱟᱫᱟ᱾ ᱟᱹᱵᱤᱱ ᱫᱚ? ᱟᱹᱵᱤᱱ ᱦᱚᱸ ᱵᱤᱱ ᱴᱷᱟᱶ ᱟᱠᱟᱱᱟ ᱥᱮ? ᱦᱳᱭ᱾ ᱛᱚ ᱱᱤᱦᱟᱹᱛᱤ ᱟᱵᱚᱣᱟᱜ ᱟᱭᱳ ᱟᱲᱟᱝ ᱢᱟ ᱵᱟᱝ ᱟᱫ ᱫᱚᱨᱠᱟᱨ ᱠᱟᱱ ᱜᱮᱭᱟ᱾ ᱟᱫᱚ ᱟᱹᱵᱤᱱ ᱫᱚᱵᱤᱱ ᱟᱫ ᱟᱠᱟᱫᱼᱟ ᱯᱟᱥᱮᱫ ᱚᱞ ᱱᱟᱦᱟᱜ? ᱟᱫ ᱫᱚᱞᱤᱧ ᱟᱫ ᱟᱠᱟᱫ᱾ ᱟᱫ ᱟᱠᱟᱫ ᱜᱮᱭᱟ᱾ ᱟᱫᱚ ᱟᱞᱚᱵᱤᱱ ᱟᱫᱟ, ᱱᱤᱦᱟᱹᱛᱤ ᱚᱱᱟ ᱫᱚ ᱥᱮᱬᱟ ᱞᱟᱹᱠᱛᱤ ᱠᱟᱱ ᱜᱮᱭᱟ᱾ ᱦᱳᱭ᱾ ᱥᱮ ᱱᱤᱛᱚᱜ ᱢᱟ ᱤᱭᱩᱴᱩᱵᱽ ᱫᱩᱣᱟᱨᱟ ᱛᱮᱦᱚᱸ ᱵᱚ, ᱢᱟᱱᱮ ᱵᱚ, ᱪᱮᱫ ᱞᱤᱧ ᱢᱮᱱᱟ, ᱵᱚ ᱪᱮᱫ ᱫᱟᱲᱮᱭᱟᱜᱼᱟ ᱥᱮ? ᱦᱳᱭ, ᱛᱚ ᱚᱱᱟ ᱠᱚᱫᱚ ᱱᱤᱦᱟᱹᱛᱤ ᱪᱮᱫᱚᱜ ᱢᱟ ᱜᱮ, ᱦᱳᱭ ᱥᱮ? ᱦᱳᱭ, ᱪᱮᱫᱚᱜ᱾ ᱟᱨ ᱟᱹᱵᱤᱱ ᱦᱚᱸ ᱱᱟᱯᱟᱭ ᱛᱮᱜᱮ ᱚᱞ ᱯᱟᱲᱦᱟᱜ ᱵᱤᱱ, ᱟᱹᱵᱤᱱᱟᱜ ᱛᱟᱲᱟᱢ ᱰᱟᱦᱟᱨ ᱨᱮ ᱪᱟᱸᱫᱚ ᱵᱚᱸᱜᱟ ᱵᱟᱦᱟ ᱜᱮᱭ ᱡᱟᱹᱲᱤᱭᱟᱵᱤᱱ ᱢᱟ, ᱱᱟᱯᱟᱭ ᱛᱮᱜᱮ ᱥᱮᱬᱟ ᱦᱚᱲ ᱛᱮᱭᱟᱨᱚᱜ ᱵᱤᱱ, ᱱᱟᱭ ᱜᱮ ᱱᱟᱯᱟᱭ ᱛᱮᱜᱮ ᱚᱞ ᱯᱟᱲᱦᱟᱜ ᱵᱤᱱ, ᱦᱮᱸ ᱥᱮ? ᱡᱟᱦᱟᱸ ᱛᱤᱱᱟᱹᱜ ᱜᱮ ᱠᱩᱠᱢᱩ ᱢᱮᱱᱟᱜ ᱟᱠᱟᱫᱼᱟ ᱟᱭᱳ ᱵᱟᱵᱟ, ᱚᱱᱟ ᱯᱩᱨᱩᱱ ᱠᱚᱜ ᱢᱟ, ᱦᱳᱭ ᱥᱮ? ᱚᱱᱟ ᱚᱱᱠᱟ ᱞᱮᱠᱟ ᱪᱮᱥᱴᱟᱭ ᱵᱤᱱ, ᱦᱳᱭ᱾ ᱦᱳᱭ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱱᱚᱜᱼᱚ ᱱᱚᱝᱠᱟ ᱱᱟᱜ ᱠᱚ ᱞᱟᱹᱭ ᱵᱟᱲᱟ ᱠᱮᱫ ᱛᱟᱵᱚᱱ ᱱᱩᱠᱩ ᱯᱮᱲᱟ ᱦᱚᱲ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱴᱷᱤᱠ ᱜᱮᱭᱟ, ᱢᱟ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ ᱜᱮ᱾ ᱛᱚ ᱚᱱᱠᱟ ᱜᱮ ᱟᱨᱚ ᱱᱚᱛᱮ ᱱᱟᱜ ᱱᱩᱠᱩ ᱯᱮᱲᱟ ᱦᱚᱲ ᱠᱚ ᱢᱮᱱᱟᱜ ᱟᱠᱟᱫ ᱠᱚᱣᱟ, ᱜᱟᱯᱟᱞᱢᱟᱨᱟᱣ ᱧᱚᱜᱚᱜ ᱟᱵᱚ ᱚᱠᱟ ᱠᱷᱚᱱᱟᱜ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱮᱫᱮᱞᱵᱮᱰᱟ᱾ ᱚᱠᱟ ᱥᱮᱫᱟᱜ? ᱟᱥᱱᱟ ᱯᱟᱛᱟ᱾ ᱟᱥᱱᱟ, ᱟᱥᱱᱟ, ᱦᱳᱭ᱾ ᱢᱟᱱᱮ ᱵᱚᱦᱚᱲᱫᱟ ᱵᱞᱚᱠ? ᱦᱳᱭ᱾ ᱟᱪᱪᱷᱟ, ᱡᱟᱦᱳ, ᱟᱵᱚ ᱥᱮᱫ ᱫᱷᱟᱨᱟ ᱨᱮᱱ ᱠᱟᱱ ᱜᱮᱭᱟ ᱠᱤᱱ ᱛᱟᱵᱚ, ᱟᱵᱚ ᱛᱤᱦᱤᱧ ᱵᱚᱦᱚᱲᱫᱟ ᱦᱤᱥᱟᱹᱵ᱾ ᱟᱹᱵᱤᱱ ᱫᱚ? ᱟᱹᱞᱤᱧ ᱫᱚ ᱥᱚᱥᱚ᱾ ᱥᱚᱥᱚ, ᱵᱚᱦᱚᱲᱫᱟ ᱥᱚᱥᱚ ᱜᱮ? ᱵᱚᱦᱚᱲᱫᱟ ᱥᱚᱥᱚ ᱜᱮ᱾ ᱡᱟᱦᱳ, ᱟᱵᱚ ᱚᱱᱛᱮ ᱨᱮᱱ ᱠᱟᱱ ᱜᱮᱭᱟ ᱱᱟᱜ ᱠᱤᱱ᱾ ᱛᱚ ᱱᱚᱰᱮ ᱫᱚ ᱚᱠᱟ ᱞᱮᱠᱟ ᱯᱮᱲᱟ ᱫᱚ? ᱱᱚᱰᱮ ᱫᱚ ᱫᱟᱹᱭ ᱛᱮᱧᱟᱝ ᱚᱲᱟᱜ? ᱫᱟᱹᱭ ᱫᱚ ᱵᱟᱝᱟ, ᱟᱡᱷᱱᱟᱨ ᱫᱟᱹᱭ ᱚᱲᱟᱜ᱾ ᱟᱡᱷᱱᱟᱨ ᱫᱟᱹᱭ, ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱥᱤᱨᱯᱟᱹ ᱥᱳᱲᱮ ᱡᱚᱢ ᱱᱟᱦᱟᱜ ᱱᱚᱰᱮ ᱱᱟᱦᱟᱜ ᱯᱮ ᱦᱮᱡ ᱟᱠᱟᱱᱟ, ᱦᱮᱸ ᱥᱮ? ᱟᱨ ᱡᱚᱢ ᱵᱟᱲᱟ ᱠᱮᱜᱼᱟ ᱯᱮ? ᱦᱳᱭ᱾ ᱛᱚ ᱪᱮᱫ ᱞᱮᱠᱟ ᱡᱤᱞ ᱠᱚ ᱮᱢᱟᱫ ᱯᱮᱭᱟ? ᱵᱮᱥ ᱜᱮ᱾ ᱵᱮᱥ ᱜᱮ᱾ ᱯᱩᱨᱟᱹ ᱵᱮᱥ ᱜᱮ, ᱥᱤᱵᱤᱞ ᱠᱟᱱ ᱜᱮᱭᱟ ᱛᱚ ᱡᱤᱞ ᱠᱚ? ᱥᱤᱵᱤᱞ ᱠᱟᱱ ᱜᱮᱭᱟ᱾ ᱟᱪᱪᱷᱟ, ᱟᱨ ᱰᱷᱮᱨ ᱜᱮᱠᱚ ᱮᱢ ᱟᱠᱟᱫᱼᱟ ᱥᱮ ᱡᱤᱞ ᱠᱚ? ᱦᱳᱭ, ᱰᱷᱮᱨ ᱜᱮ᱾ ᱟᱪᱪᱷᱟ, ᱟᱹᱰᱤ ᱱᱟᱯᱟᱭ ᱜᱮ᱾ ᱟᱨ ᱱᱚᱜᱼᱚ ᱱᱚᱝᱠᱟ ᱱᱟᱦᱟᱜ ᱥᱮᱴᱮᱨ ᱢᱮᱱᱟᱜ ᱟᱠᱟᱫ ᱯᱮᱭᱟ, ᱛᱚ ᱱᱚᱣᱟ ᱫᱚ ᱪᱮᱫ ᱨᱮᱱᱟᱜ ᱥᱤᱨᱯᱟᱹ ᱡᱤᱞ ᱱᱟᱦᱟᱜ ᱠᱚ ᱡᱚᱢ ᱦᱚᱪᱚ ᱠᱚᱯᱮ? ᱮᱠᱪᱩᱭᱮᱞᱤ ᱱᱚᱰᱮ ᱪᱮᱫ ᱠᱚ ᱪᱮᱠᱟᱭ ᱛᱮ ᱱᱚᱰᱮ ᱨᱤᱱ ᱫᱚ ᱢᱟᱱᱮ ᱥᱤᱨᱯᱟᱹ ᱠᱚ ᱱᱟᱦᱟᱜ ᱢᱟᱱᱮ ᱟᱠᱚ ᱠᱚ ᱮᱠᱡᱩᱴ ᱠᱮᱫ ᱛᱟᱵᱚᱱᱟ ᱱᱟᱦᱟᱜ ᱠᱚ ᱡᱚᱢ ᱦᱚᱪᱚᱭᱮᱫ ᱵᱚᱱᱟ? ᱚᱱᱟ ᱢᱟ ᱵᱟᱞᱮ ᱵᱟᱲᱟᱭᱟ ᱟᱞᱮ ᱢᱟ᱾ ᱟᱹᱵᱤᱱ ᱫᱚ? ᱵᱟᱹᱵᱤᱱ ᱵᱟᱲᱟᱭ ᱟᱠᱟᱫᱼᱟ? ᱟᱪᱪᱷᱟ, ᱱᱚᱰᱮ ᱫᱚ ᱱᱟᱦᱟᱜ ᱚᱱᱠᱟ ᱫᱚ ᱱᱟᱦᱟᱜ ᱞᱟᱜᱽᱲᱮ ᱮᱱᱮᱡ ᱱᱟᱦᱟᱜ ᱠᱚ ᱫᱟᱬᱟᱱᱟ, ᱢᱟᱱᱮ ᱨᱩᱨᱩ ᱨᱩᱥᱤᱠᱟ ᱠᱟᱱᱟ ᱠᱚ, ᱡᱟᱦᱟᱸ ᱯᱷᱚᱲᱟ ᱨᱮ ᱟᱠᱚ ᱥᱤᱨᱯᱟᱹ ᱠᱚ ᱱᱟᱦᱟᱜ ᱢᱤᱫ ᱠᱟᱛᱮ ᱱᱟᱦᱟᱜ ᱟᱵᱚ ᱠᱚ ᱱᱟᱦᱟᱜ ᱠᱚ ᱡᱚᱢ ᱦᱚᱪᱚᱭᱮᱫ ᱵᱚᱱᱟ᱾ ᱦᱳᱭ᱾ ᱚᱱᱟ ᱫᱚ ᱱᱟᱦᱟᱜ ᱠᱟᱹᱴᱤᱡ ᱵᱟᱲᱟᱭ ᱧᱚᱜ ᱠᱟᱜ ᱵᱤᱱ ᱜᱮ᱾ ᱦᱳᱭ, ᱵᱟᱲᱟᱭ ᱢᱟ ᱫᱚᱨᱠᱟᱨ ᱜᱮ᱾ ᱜᱟᱯᱟ ᱢᱟ ᱱᱟᱦᱟᱜ ᱰᱷᱤᱝᱠᱤ ᱡᱟᱛᱨᱟ ᱠᱚ ᱢᱮᱱᱟᱜ ᱟᱠᱟᱫ, ᱛᱚᱵᱮ ᱟᱯᱮ ᱢᱟ ᱱᱟᱦᱟᱜ ᱯᱮ ᱛᱟᱦᱮᱱ ᱠᱟᱱ ᱜᱮᱭᱟ ᱥᱮ? ᱛᱟᱦᱮᱱ ᱜᱮᱭᱟᱞᱮ ᱱᱟᱦᱟᱜ᱾ ᱟᱪᱪᱷᱟ, ᱛᱚ ᱧᱮᱞ ᱵᱟᱲᱟ ᱟᱠᱟᱫ ᱵᱤᱱ ᱪᱮ ᱵᱟᱝ ᱰᱷᱤᱝᱠᱤ ᱡᱟᱛᱨᱟ? ᱵᱟᱝ ᱜᱮ, ᱵᱟᱹᱞᱤᱧ ᱧᱮᱞ ᱵᱟᱲᱟ ᱟᱠᱟᱫ ᱞᱮ, ᱵᱟᱝ ᱜᱮ᱾ ᱢᱟᱲᱟᱝ ᱠᱚ ᱚᱱᱠᱟ ᱵᱟᱹᱵᱤᱱ ᱦᱮᱡ ᱵᱟᱲᱟ ᱟᱠᱟᱱᱟ? ᱵᱟᱝ ᱜᱮ, ᱵᱟᱹᱞᱤᱧ ᱦᱮᱡ ᱟᱠᱟᱱᱟ᱾ ᱟᱪᱪᱷᱟ, ᱛᱚ ᱧᱮᱞ ᱫᱚᱨᱠᱟᱨ ᱠᱟᱱ ᱜᱮᱭᱟ, ᱪᱮᱫᱟᱜ ᱥᱮ ᱠᱤᱪᱷᱩ ᱟᱞᱟᱜᱽ ᱱᱟᱦᱟᱜ ᱛᱟᱵᱚᱱ ᱱᱚᱣᱟ ᱫᱚ ᱦᱩᱭᱩᱜ ᱠᱟᱱᱟ, ᱦᱮᱸ ᱥᱮ? ᱦᱳᱭ᱾ ᱰᱷᱤᱝᱠᱤ ᱡᱟᱛᱨᱟ, ᱡᱟᱦᱟᱸ ᱞᱮᱠᱟ ᱥᱟᱠᱟᱢ ᱵᱟᱹᱦᱩ ᱡᱟᱶᱟᱭ ᱵᱟᱯᱞᱟ, ᱧᱮᱞ ᱵᱟᱲᱟ ᱟᱠᱟᱫ ᱵᱤᱱ? ᱵᱟᱝ ᱜᱮ, ᱵᱟᱹᱞᱤᱧ ᱧᱮᱞ ᱟᱠᱟᱫᱼᱟ᱾ ᱟᱪᱪᱷᱟ, ᱟᱨ ᱨᱚᱴᱮ ᱵᱟᱯᱞᱟ? ᱵᱟᱝ ᱜᱮ, ᱵᱟᱹᱞᱤᱧ᱾ ᱟᱸᱡᱚᱢ ᱟᱠᱟᱫ ᱵᱤᱱ ᱪᱮ ᱵᱟᱝ ᱜᱮ? ᱟᱸᱡᱚᱢ ᱫᱚᱞᱮ ᱟᱸᱡᱚᱢ ᱵᱟᱲᱟ ᱟᱸᱡᱚᱢ ᱟᱠᱟᱫ ᱯᱮ? ᱥᱟᱠᱟᱢ ᱵᱟᱹᱦᱩ ᱡᱟᱶᱟᱭ ᱵᱟᱯᱞᱟ? ᱦᱳᱭ᱾ ᱟᱸᱡᱚᱢ ᱟᱠᱟᱫ ᱜᱮᱭᱟ ᱥᱮ ᱯᱮ? ᱢᱟᱱᱮ ᱠᱤᱪᱷᱩ ᱜᱟᱱ ᱠᱟᱹᱴᱤᱡ ᱟᱞᱟᱜᱽ ᱦᱩᱭᱩᱜ ᱠᱟᱱᱟ, ᱵᱟᱝ ᱥᱮ? ᱛᱚ ᱟᱹᱰᱤ ᱱᱟᱯᱟᱭ ᱜᱮ ᱱᱚᱜᱼᱚᱭ ᱱᱚᱝᱠᱟ ᱱᱟᱦᱟᱜ ᱞᱟᱹᱭ ᱵᱟᱲᱟ ᱠᱮᱜᱼᱟ ᱱᱟᱦᱟᱜ ᱠᱚ᱾ ᱟᱨ ᱛᱮᱦᱮᱧ ᱢᱟ ᱱᱟᱦᱟᱜ ᱡᱟᱛᱨᱟ ᱚᱯᱮᱨᱟ ᱠᱚ ᱢᱮᱱᱟᱜ ᱟᱠᱟᱫ, ᱱᱟᱯᱟᱭ ᱛᱮᱜᱮ ᱧᱮᱞ ᱯᱮ ᱥᱮ ᱚᱠᱟ ᱞᱮᱠᱟ? ᱧᱮᱞ ᱜᱮᱭᱟ ᱥᱮ ᱯᱮ? ᱦᱳᱭ, ᱧᱮᱞ ᱜᱮᱭᱟᱞᱮ, ᱪᱤᱠᱟ ᱵᱟᱝ ᱜᱮ᱾ ᱴᱷᱤᱠ ᱜᱮᱭᱟ, ᱟᱹᱰᱤ ᱱᱟᱯᱟᱭ ᱜᱮ ᱱᱟᱦᱟᱜ ᱠᱚ ᱞᱟᱹᱭ ᱵᱟᱲᱟ ᱠᱟᱜᱼᱟ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱢᱟ ᱢᱩᱪᱟᱹᱫ ᱨᱮ ᱟᱹᱞᱤᱧ ᱯᱟᱦᱴᱟ ᱥᱮᱫ ᱠᱷᱚᱱ ᱡᱚᱦᱟᱨ ᱜᱮ᱾ ᱡᱚᱦᱟᱨ᱾ ᱛᱚ ᱱᱚᱜᱼᱚ ᱱᱚᱝᱠᱟ ᱛᱟᱵᱚᱱ ᱡᱟᱦᱟᱸ ᱥᱮ ᱧᱮᱞ ᱦᱚᱪᱚ ᱠᱮᱫ ᱵᱚᱱᱟᱹᱧ ᱥᱤᱨᱯᱟᱹ ᱥᱳᱲᱮ ᱡᱚᱢ ᱱᱚᱣᱟ ᱡᱚᱜᱚᱱᱱᱟᱛᱷᱯᱩᱨ ᱨᱮᱱᱟᱜ ᱛᱟᱵᱚᱱ ᱟᱹᱰᱤ ᱱᱟᱯᱟᱭ ᱜᱮ ᱱᱟᱦᱟᱜ ᱛᱟᱵᱚᱱ ᱡᱚᱢ ᱧᱩ ᱠᱚᱫᱚ ᱦᱩᱭᱱᱟ, ᱥᱟᱶᱛᱮ ᱱᱚᱜᱼᱚ ᱱᱚᱝᱠᱟᱱᱟᱜ ᱟᱹᱛᱩ ᱴᱚᱞᱟ ᱠᱚᱫᱚ ᱱᱟᱦᱟᱜ ᱠᱚ ᱥᱟᱡᱟᱣ ᱠᱟᱜᱼᱟ, ᱯᱮ ᱧᱮᱞ ᱫᱟᱲᱮᱭᱟᱜ ᱠᱟᱱᱟ᱾ ᱮᱱᱟᱝ ᱢᱟ ᱱᱚᱣᱟ ᱴᱚᱞᱟ ᱠᱚᱢᱟ ᱱᱟᱦᱟᱜ ᱵᱟᱵᱚ ᱦᱮᱡ ᱞᱮᱱᱟ, ᱱᱚᱜᱼᱚ ᱱᱚᱝᱠᱟᱱᱟᱜ ᱟᱹᱰᱤ ᱱᱟᱯᱟᱭ ᱜᱮ ᱡᱟᱦᱟᱸ ᱥᱮ ᱱᱟᱭᱤᱴ ᱵᱷᱤᱭᱩ ᱠᱚ ᱱᱟᱦᱟᱜ ᱧᱮᱞᱚᱜ ᱠᱟᱱᱟ᱾ ᱟᱨ ᱛᱮᱦᱮᱧ ᱢᱟ ᱱᱟᱦᱟᱜ ᱧᱤᱫᱟᱹ ᱟᱸᱜᱟ ᱵᱟᱠᱷᱨᱟ ᱡᱟᱦᱟᱸ ᱥᱮ ᱡᱟᱛᱨᱟ ᱚᱯᱮᱨᱟ ᱠᱚ ᱱᱟᱦᱟᱜ ᱠᱚ ᱫᱚᱦᱚ ᱟᱠᱟᱫᱼᱟ᱾ ᱟᱨ ᱰᱷᱤᱝᱠᱤ ᱡᱟᱛᱨᱟ ᱫᱚ ᱱᱟᱦᱟᱜ ᱡᱟᱦᱟᱸ ᱥᱮ 2 ᱛᱟᱹᱨᱤᱠᱷ ᱛᱟᱵᱚᱱ ᱢᱮᱱᱟᱜ ᱟᱠᱟᱫᱼᱟ ᱱᱟᱦᱟᱜ, ᱟᱨ ᱞᱟᱜᱽᱲᱮ ᱮᱱᱮᱡ ᱥᱮᱨᱮᱧ ᱠᱚ ᱢᱟᱱᱟᱜᱼᱟ, ᱦᱮᱸ ᱥᱮ᱾ ᱛᱚ ᱧᱮᱞᱮᱜᱼᱟ ᱱᱟᱦᱟᱜ ᱵᱚ, ᱛᱟᱦᱮᱱ ᱠᱟᱱᱟ ᱵᱚ ᱪᱮ ᱱᱟᱦᱟᱜ ᱵᱟᱝ, ᱚᱱᱟ ᱢᱟ ᱱᱟᱦᱟᱜ ᱵᱟᱵᱚ ᱞᱟᱹᱭ ᱠᱟᱱᱟ, ᱦᱮᱸ ᱥᱮ᱾ ᱛᱚ ᱴᱷᱤᱠ ᱜᱮᱭᱟ, ᱵᱷᱤᱰᱤᱭᱳ ᱠᱚ ᱱᱟᱦᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱚ ᱢᱟᱲᱟᱝ ᱥᱮᱫ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾